ᱡᱚᱦᱟᱨ, ᱛᱟᱠᱮᱨ ᱢᱤᱰᱤᱭᱟ ᱨᱮ ᱥᱟᱹᱜᱩᱱ ᱫᱟᱨᱟᱢ᱾ ᱯᱟᱨᱚᱢᱮᱱ ᱵᱟᱹᱭᱥᱟᱹᱠᱷ ᱜᱩᱨᱩ ᱠᱩᱱᱟᱹᱢᱤ, ᱤᱝᱨᱮᱡᱤ 5ᱭ ᱢᱮ 2023, ᱥᱩᱠᱨᱚᱵᱟᱨ ᱦᱤᱞᱳᱜ ᱡᱷᱟᱲᱜᱨᱟᱢ ᱦᱚᱱᱚᱛ ᱢᱚᱞᱢᱩᱞᱩᱠ ᱪᱟᱸᱫᱟᱱᱯᱤᱲ ᱛᱟᱹᱨᱤ ᱨᱮᱱᱟᱜ ᱡᱟᱢᱥᱚᱞᱟ ᱯᱨᱟᱭᱢᱟᱨᱤ ᱥᱠᱩᱞ ᱨᱮ ᱢᱤᱥᱚᱱ ᱚᱞᱪᱤᱠᱤ 2025 ᱛᱮ ᱥᱟᱱᱟᱢ ᱠᱚ ᱪᱮᱢᱮᱫ ᱦᱚᱪᱚ ᱞᱟᱹᱜᱤᱫ ᱵᱟᱦᱟ ᱜᱟᱲ ᱧᱩᱛᱩᱢ ᱛᱮ ᱟᱥᱲᱟ ᱠᱚ ᱩᱰᱷᱟᱹᱣ ᱠᱮᱫᱟ ᱪᱟᱸᱫᱟᱱᱯᱤᱲ ᱯᱟᱨᱜᱟᱱᱟ ᱵᱟᱵᱟ ᱛᱟᱠᱚ᱾ ᱟᱫᱚ ᱛᱮᱦᱮᱧ ᱡᱟᱦᱟᱸᱭ ᱠᱚ ᱪᱤᱠᱤ ᱪᱮᱢᱮᱫ ᱞᱟᱹᱜᱤᱫ ᱱᱚᱰᱮ ᱵᱚᱱ ᱥᱮᱴᱮᱨ ᱟᱠᱟᱱᱟ, ᱥᱟᱱᱟᱢᱟᱜ ᱛᱤᱨᱮ ᱱᱚᱣᱟ ᱜᱩᱨᱩ ᱵᱟᱵᱟ ᱚᱞ ᱪᱮᱢᱮᱫ ᱯᱩᱛᱷᱤ, ᱡᱟᱦᱟᱸ ᱫᱚ ᱯᱳᱭᱞᱳ ᱮᱛᱚᱦᱚᱵ ᱨᱮᱱᱟᱜ ᱥᱮᱪᱮᱫ ᱞᱟᱹᱜᱤᱫ ᱡᱟᱦᱟᱸᱭ ᱚᱞ ᱦᱚᱴᱚ ᱟᱠᱟᱫᱟ, ᱱᱚᱣᱟ ᱯᱩᱛᱷᱤ ᱜᱮ ᱮᱢ ᱪᱟᱞ ᱮᱫᱟ ᱠᱤᱱ ᱟᱵᱚᱨᱮᱱ ᱡᱚᱜᱚ ᱯᱟᱨᱜᱟᱱᱟ ᱵᱟᱵᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱱᱚᱣᱟ ᱡᱟᱢᱥᱟᱞᱟ ᱯᱨᱟᱭᱢᱟᱨᱤ ᱥᱠᱩᱞ ᱨᱮ ᱵᱟᱦᱟ ᱜᱟᱲ ᱟᱥᱲᱟ ᱯᱮ ᱵᱮᱨᱮᱫ ᱠᱮᱫᱟ, ᱱᱚᱣᱟ ᱫᱚ ᱪᱮᱫᱟᱜ ᱩᱱᱟᱹᱜ ᱞᱟᱹᱠᱛᱤᱭᱟᱜ ᱯᱟᱲᱟᱣ ᱯᱮ ᱱᱚᱣᱟ? ᱡᱚᱦᱟᱨ ᱜᱮ᱾ ᱛᱮᱦᱮᱧ ᱱᱚᱣᱟ ᱪᱟᱸᱫᱟᱱᱯᱤᱲ ᱡᱟᱦᱟᱸ ᱵᱟᱦᱟᱜᱟᱲ ᱤᱛᱩᱱ ᱟᱥᱲᱟ ᱟᱞᱮ ᱞᱮ ᱵᱮᱨᱮᱫ ᱠᱮᱜᱼᱟ, ᱱᱚᱣᱟ ᱫᱚ ᱱᱚᱣᱟ ᱚᱞᱪᱤᱠᱤ ᱡᱚᱥ 2025 ᱱᱚᱣᱟ ᱫᱤᱥᱟᱹ ᱠᱟᱛᱮᱫ, ᱡᱟᱦᱟᱸ ᱫᱚ 100 ᱥᱮᱨᱢᱟ ᱱᱚᱣᱟ ᱦᱩᱭ ᱞᱟᱜᱟᱛᱚᱜ ᱠᱟᱱᱟ, ᱱᱤᱛ ᱦᱚᱸ ᱟᱵᱚᱨᱮᱱ ᱠᱷᱮᱨᱣᱟᱞ ᱦᱚᱯᱚᱱ ᱱᱚᱣᱟ ᱚᱞᱪᱤᱠᱤ ᱟᱹᱣᱨᱤ ᱠᱚ ᱪᱮᱫᱟ᱾ ᱚᱱᱟ ᱚᱞᱪᱤᱠᱤ ᱥᱮᱬᱟ ᱦᱚᱪᱚ ᱞᱟᱜᱟᱫ ᱱᱚᱣᱟ ᱟᱞᱮ ᱪᱟᱸᱫᱟᱱᱯᱤᱲ ᱯᱟᱦᱴᱟ ᱠᱷᱚᱱ ᱟᱛᱳ ᱟᱛᱳ ᱱᱚᱣᱟ ᱚᱞᱪᱤᱠᱤ ᱥᱮᱬᱟ ᱨᱮᱱᱟᱜ ᱠᱟᱹᱢᱤ ᱦᱚᱨᱟ ᱱᱚᱰᱮ ᱠᱷᱚᱱᱞᱮ ᱥᱟᱵ ᱠᱮᱫᱟ᱾ ᱱᱚᱣᱟ ᱚᱞᱪᱤᱠᱤ ᱚᱞ ᱯᱟᱲᱦᱟᱣ ᱥᱟᱶ ᱥᱟᱶᱛᱮ ᱟᱨ ᱪᱮᱫ ᱪᱮᱫ ᱦᱩᱭᱩᱜᱼᱟ ᱱᱚᱰᱮ ᱥᱮᱬᱟ? ᱱᱚᱣᱟ ᱫᱚ ᱚᱞᱪᱤᱠᱤ ᱢᱟ ᱦᱩᱭᱩᱜ ᱠᱟᱱ ᱜᱮ, ᱚᱱᱟ ᱥᱟᱶ ᱥᱟᱶᱛᱮ ᱟᱵᱚᱱᱟᱜ ᱟᱹᱨᱤᱪᱟᱹᱞᱤ, ᱞᱟᱭᱼᱞᱟᱠᱪᱟᱨ, ᱱᱚᱣᱟ ᱠᱚᱦᱚᱸ ᱱᱚᱣᱟ ᱥᱟᱛᱟᱢ ᱛᱟᱦᱮᱱᱟ᱾ ᱱᱚᱰᱮ ᱚᱱᱟ ᱢᱟᱪᱮᱫ ᱠᱚᱠᱚ ᱛᱟᱦᱮᱱᱟ ᱱᱚᱣᱟ ᱟᱥᱲᱟ ᱨᱮ᱾ ᱚᱱᱟ ᱠᱚᱦᱚᱸ ᱱᱚᱰᱮ ᱥᱮᱬᱟ ᱟᱠᱚ ᱦᱩᱭᱩᱜᱼᱟ᱾ ᱟᱨ ᱚᱱᱟ ᱥᱟᱶᱛᱮ ᱢᱟᱹᱡᱷᱤ ᱟᱹᱨᱤ ᱛᱮ ᱛᱚᱞ ᱢᱤᱫ ᱠᱟᱛᱮᱫ ᱟᱵᱚ ᱢᱤᱫ ᱠᱟᱛᱮᱫ, ᱡᱩᱢᱤᱫ ᱠᱟᱛᱮᱫ ᱛᱟᱦᱮᱸ ᱨᱮᱱᱟᱜ ᱠᱟᱹᱢᱤ ᱦᱚᱨᱟ ᱠᱚᱦᱚᱸ ᱱᱚᱰᱮ ᱜᱟᱯᱟᱞᱢᱟᱨᱟᱜᱼᱟ᱾ ᱪᱮᱫ ᱪᱮᱫ ᱵᱟᱨ ᱠᱚᱨᱮ ᱥᱮ ᱫᱤᱱᱟᱹᱢ ᱜᱮ? ᱟᱨ ᱱᱚᱜᱼᱚᱭ ᱡᱮ ᱡᱟᱦᱟᱸ ᱟᱥᱲᱟ ᱯᱮ ᱵᱮᱨᱮᱫ ᱠᱮᱫᱟ, ᱵᱟᱦᱟ ᱜᱟᱲ ᱟᱥᱲᱟ, ᱛᱚ ᱱᱚᱰᱮ ᱚᱠᱟ ᱞᱮᱠᱟ ᱵᱷᱟᱵᱽᱛᱮ ᱟᱨ ᱪᱮᱫ ᱪᱮᱫ ᱵᱟᱨ ᱠᱚᱨᱮ ᱱᱚᱣᱟ ᱟᱥᱲᱟ ᱫᱚ ᱦᱩᱭᱩᱜᱼᱟ? ᱱᱚᱣᱟ ᱟᱥᱲᱟ ᱫᱚ ᱟᱞᱮ ᱫᱚ ᱯᱨᱚᱛᱤ ᱨᱚᱵᱤᱵᱟᱨ ᱛᱟᱨᱟᱥᱤᱧ 3 ᱵᱟᱡᱟᱜ ᱠᱷᱚᱱ 5 ᱵᱟᱡᱟᱜ ᱫᱷᱟᱹᱨᱤᱡ ᱛᱮ ᱱᱚᱣᱟ ᱠᱞᱟᱥ ᱫᱚ ᱦᱩᱭᱩᱜᱼᱟ᱾ ᱟᱨ ᱱᱚᱣᱟ ᱢᱤᱰᱤᱭᱟ ᱛᱟᱞᱟᱛᱮ ᱥᱟᱱᱟᱢ ᱠᱚ ᱵᱟᱲᱟᱭ ᱦᱚᱪᱚ ᱦᱩᱭᱩᱜ ᱠᱟᱱᱟ, ᱯᱨᱚᱛᱤ ᱨᱚᱵᱤᱵᱟᱨ ᱜᱮ ᱡᱟᱦᱟᱸᱭ ᱜᱮ ᱱᱚᱰᱮ ᱫᱚ ᱟᱵᱚ ᱥᱟᱱᱛᱟᱲ ᱦᱚᱲ ᱱᱚᱰᱮ ᱱᱚᱣᱟ ᱟᱥᱲᱟ ᱨᱮᱫᱚᱭ ᱥᱮᱞᱮᱫ ᱫᱟᱲᱮᱭᱟᱜᱼᱟ ᱥᱮ ᱦᱮᱡ ᱫᱟᱲᱮᱭᱟᱜᱼᱟ᱾ ᱱᱚᱰᱮ ᱫᱚ ᱠᱳᱱᱳ ᱢᱟᱱᱟ ᱵᱟᱫᱷᱟ ᱵᱟᱹᱱᱩᱜᱼᱟ᱾ ᱟᱨ ᱱᱚᱰᱮ ᱫᱚ ᱢᱟᱱᱮ ᱥᱟᱱᱟᱢ ᱠᱚᱜᱮ ᱯᱮ ᱥᱮᱬᱟ ᱟᱠᱚ ᱠᱟᱱᱟ ᱥᱮ ᱠᱷᱟᱹᱞᱤ ᱢᱟᱱᱮ ᱦᱩᱰᱤᱧ ᱯᱟᱹᱴᱷᱩᱣᱟᱹ ᱠᱚᱜᱮ? ᱵᱟᱝ, ᱵᱟᱝ, ᱱᱚᱰᱮ ᱫᱚ ᱥᱟᱱᱟᱢ ᱠᱚ, ᱢᱟᱹᱡᱷᱤ ᱵᱟᱵᱟ ᱠᱷᱚᱱ ᱮᱦᱚᱵ ᱠᱟᱛᱮᱫ ᱢᱟᱹᱡᱷᱤ ᱟᱭᱳ ᱠᱚ, ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ, ᱥᱟᱱᱟᱢ ᱠᱚᱜᱮ᱾ ᱱᱚᱣᱟ ᱫᱚ ᱚᱞᱪᱤᱠᱤ ᱥᱮᱬᱟ ᱦᱚᱪᱚ ᱨᱮᱱᱟᱜ ᱜᱮ ᱢᱚᱛᱞᱚᱵ ᱢᱩᱞ᱾ ᱡᱚᱛᱚ ᱠᱚ ᱟᱵᱚᱨᱮᱱ ᱠᱷᱮᱨᱣᱟᱞ ᱦᱚᱯᱚᱱ ᱡᱟᱦᱟᱸ ᱠᱚ ᱱᱚᱣᱟ ᱚᱞᱪᱤᱠᱤ ᱠᱚ ᱥᱮᱬᱟ ᱫᱟᱲᱮᱭᱟᱜᱼᱟ ᱥᱮ ᱚᱞᱪᱤᱠᱤ ᱚᱱᱟ ᱡᱚᱥ 2025 ᱫᱤᱥᱟᱹ ᱠᱟᱛᱮ ᱱᱚᱣᱟ ᱫᱚ ᱥᱟᱱᱟᱢ ᱠᱚ ᱞᱟᱜᱟᱫ ᱜᱮ ᱱᱚᱣᱟ ᱟᱥᱲᱟ ᱫᱚ᱾ ᱟᱪᱪᱷᱟ, ᱚᱞᱪᱤᱠᱤ ᱛᱮ ᱚᱞ ᱯᱟᱲᱦᱟᱣ ᱠᱟᱛᱮ ᱪᱮᱫ ᱪᱮᱫ ᱫᱤᱥᱟᱹ ᱵᱚ ᱧᱟᱢᱟ, ᱱᱚᱣᱟ ᱵᱟᱠᱷᱨᱟ ᱛᱮ ᱟᱢ ᱫᱤᱥᱚᱢ ᱦᱚᱲ ᱠᱚ ᱪᱮᱫ ᱮᱢ ᱢᱮᱛᱟ ᱠᱚᱣᱟ? ᱚᱞᱪᱤᱠᱤ ᱵᱟᱠᱷᱨᱟ ᱛᱮ ᱡᱟᱦᱟᱸ ᱫᱤᱥᱟᱹ, ᱚᱱᱟ ᱢᱟ ᱡᱟᱦᱟᱸᱭ ᱠᱚ ᱱᱚᱣᱟ ᱠᱚ ᱪᱮᱫᱟ ᱦᱟᱸᱜ, ᱚᱱᱟ ᱩᱱᱠᱩ ᱩᱭᱦᱟᱹᱨᱟ ᱥᱮᱠᱚ ᱫᱤᱥᱟᱹ ᱧᱟᱢᱟ᱾ ᱚᱞᱪᱤᱠᱤ ᱫᱚ ᱡᱮᱦᱮᱛᱩ ᱟᱵᱚᱱᱟᱜ, ᱟᱵᱚ ᱛᱚᱞ ᱫᱚᱦᱚ ᱨᱮᱱᱟᱜ ᱢᱤᱫᱴᱟᱝ ᱵᱟᱨᱟᱦᱤ ᱠᱟᱱᱟ, ᱥᱮ ᱟᱵᱚᱱᱟᱜ ᱥᱟᱹᱨᱤᱜᱮ ᱱᱚᱰᱮ ᱱᱟᱯᱟᱭ ᱫᱤᱥ ᱦᱩᱫᱤᱥ ᱛᱮ ᱛᱟᱲᱟᱢ ᱨᱮᱱᱟᱜ ᱢᱤᱫᱴᱟᱝ ᱰᱟᱦᱟᱨ ᱠᱟᱱᱟ ᱥᱮ ᱯᱟᱱᱛᱷᱟ ᱠᱟᱱᱟ᱾ ᱱᱚᱣᱟ ᱚᱞᱪᱤᱠᱤ ᱛᱟᱞᱟ ᱛᱮᱜᱮ ᱟᱵᱚᱱᱟᱜ ᱥᱤᱠᱷᱱᱟᱹᱛ ᱦᱩᱭ ᱞᱮᱱᱠᱷᱟᱱ ᱟᱵᱚᱱᱟᱜ ᱥᱚᱢᱟᱡᱽ ᱟᱹᱨᱤ ᱥᱮ ᱞᱟᱭᱼᱞᱟᱠᱪᱟᱨ ᱟᱹᱨᱤᱪᱟᱹᱞᱤ ᱡᱷᱚᱛᱚᱣᱟᱜ ᱜᱮ ᱱᱚᱰᱮ ᱠᱷᱚᱱᱟᱜ ᱴᱷᱤᱠᱟᱹᱜᱼᱟ, ᱱᱚᱣᱟ ᱚᱞᱪᱤᱠᱤ ᱛᱟᱞᱟᱛᱮ ᱥᱤᱠᱷᱱᱟᱹᱛ ᱦᱩᱭ ᱞᱮᱱᱠᱷᱟᱱ᱾ ᱚᱱᱟ ᱵᱟᱠᱷᱨᱟ ᱛᱮᱜᱮ ᱱᱚᱣᱟ ᱥᱮᱪᱮᱫ ᱫᱚ᱾ ᱟᱪᱪᱷᱟ ᱜᱚᱢᱠᱮ, ᱟᱢᱟᱜ ᱩᱯᱨᱩᱢ ᱫᱚ? ᱠᱨᱤᱥᱱᱚ ᱯᱨᱚᱥᱟᱫᱽ ᱢᱟᱱᱰᱤ᱾ ᱱᱚᱜᱼᱚᱭ ᱡᱮ ᱵᱟᱦᱟ ᱜᱟᱲ ᱤᱛᱩᱱ ᱟᱥᱲᱟ ᱱᱚᱣᱟ ᱡᱟᱢᱥᱚᱞᱟ ᱯᱨᱟᱭᱢᱟᱨᱤ ᱥᱠᱩᱞ ᱨᱮᱠᱚ ᱵᱮᱨᱮᱫ ᱠᱮᱫᱟ ᱪᱟᱸᱫᱟᱱ ᱯᱤᱲ ᱯᱟᱨᱜᱟᱱᱟ ᱵᱟᱵᱟ ᱛᱟᱠᱚ, ᱟᱨ ᱱᱚᱣᱟ ᱠᱚ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱢᱮ᱾ ᱛᱮᱦᱮᱧ ᱜᱩᱨᱩ ᱵᱟᱵᱟᱣᱟᱜ ᱡᱟᱱᱟᱢ ᱢᱟᱦᱟ, ᱜᱩᱨᱩ ᱠᱩᱱᱟᱹᱢᱤ ᱫᱤᱱ ᱨᱮ ᱛᱮᱦᱮᱧ ᱵᱟᱦᱟᱜᱟᱲ ᱱᱚᱣᱟ ᱤᱛᱩᱱ ᱟᱥᱲᱟ ᱛᱮᱦᱮᱧ ᱵᱮᱨᱮᱫ ᱦᱩᱭᱮᱱᱟ᱾ ᱱᱚᱣᱟ ᱫᱚ ᱟᱹᱰᱤ ᱢᱟᱲᱟᱝ ᱠᱷᱚᱱ ᱩᱭᱦᱟᱹᱨ ᱵᱷᱟᱵᱽᱱᱟ ᱛᱟᱦᱮᱸ ᱠᱟᱱᱟ᱾ ᱛᱚ ᱛᱮᱦᱮᱧ ᱱᱚᱣᱟ ᱵᱷᱟᱵᱽᱱᱟ ᱥᱮ ᱩᱭᱦᱟᱹᱨ ᱛᱮᱦᱮᱧ ᱥᱟᱹᱨᱤᱨᱮ ᱨᱩᱯᱮ ᱦᱟᱛᱟᱣ ᱠᱮᱫᱟ᱾ ᱛᱚ ᱛᱮᱦᱮᱧ ᱥᱟᱱᱟᱢ ᱥᱮᱴᱮᱨ ᱟᱠᱟᱱ ᱯᱟᱹᱨᱥᱤ ᱫᱚᱨᱚᱫᱤᱭᱟᱹ ᱵᱚᱭᱦᱟ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ, ᱛᱮᱦᱮᱧ ᱡᱮᱢᱚᱱ ᱱᱚᱣᱟ ᱱᱟᱜ ᱛᱮᱦᱮᱧ ᱵᱚᱱ ᱩᱰᱷᱟᱹᱣ ᱠᱮᱫ ᱫᱤᱱ ᱨᱮ ᱡᱮᱢᱚᱱ ᱵᱚᱱ ᱥᱚᱦᱚᱨ ᱥᱮᱴᱮᱨ ᱠᱟᱱᱟ, ᱱᱚᱝᱠᱟ ᱜᱮ ᱡᱟᱣᱜᱮ ᱯᱨᱚᱛᱮᱠ ᱫᱤᱱ ᱜᱮ ᱱᱚᱝᱠᱟᱱ ᱱᱮᱰᱟ ᱢᱟᱦᱟ ᱨᱮ ᱡᱚᱛᱚ ᱦᱚᱲ ᱜᱮ ᱥᱮᱴᱮᱨᱚᱜ ᱛᱟᱵᱚᱱ ᱯᱮ᱾ ᱟᱨ ᱜᱩᱨᱩ ᱵᱟᱵᱟᱣᱟᱜ ᱱᱚᱜᱼᱚ ᱱᱚᱣᱟ ᱪᱤᱠᱤ ᱛᱟᱞᱟ ᱛᱮᱜᱮ ᱵᱚᱱ ᱥᱮᱪᱮᱫᱚᱜᱼᱟ ᱟᱨ ᱱᱚᱣᱟ ᱵᱷᱤᱛᱨᱤ ᱛᱮᱜᱮ ᱟᱵᱚᱣᱟᱜ ᱥᱚᱢᱟᱡᱽ ᱥᱮ ᱟᱵᱚᱣᱟᱜ ᱡᱤᱭᱚᱱ ᱰᱟᱦᱟᱨ ᱨᱮᱱᱟᱜ ᱵᱷᱤᱛᱨᱤ ᱠᱟᱛᱷᱟ ᱠᱚ ᱡᱷᱚᱛᱚ ᱜᱮ ᱱᱚᱣᱟ ᱵᱷᱤᱛᱨᱤ ᱨᱮ ᱯᱚᱴᱚᱢ ᱢᱮᱱᱟᱜᱼᱟ᱾ ᱟᱨ ᱪᱤᱠᱤ ᱵᱚᱱ ᱪᱮᱫ ᱞᱮᱠᱷᱟᱱ ᱜᱮ ᱡᱷᱚᱛᱚ ᱟᱵᱚ ᱚᱱᱟ ᱨᱮᱱᱟᱜ ᱫᱤᱥ ᱦᱩᱫᱤᱥ ᱵᱚᱱ ᱯᱟᱸᱡᱟ ᱧᱟᱢᱟ ᱟᱨ ᱟᱵᱚ ᱵᱩᱜᱤ ᱰᱟᱦᱟᱨ ᱛᱮ ᱪᱮᱫ ᱞᱮᱠᱟ ᱠᱟᱛᱮ ᱵᱚᱱ ᱛᱟᱲᱟᱢᱟ, ᱚᱱᱟ ᱦᱚᱨ ᱦᱟᱸᱜ ᱵᱚᱱ ᱧᱮᱞ ᱧᱟᱢᱟ᱾ ᱱᱤᱛᱚᱜ ᱫᱚ ᱟᱵᱚ ᱫᱚ ᱢᱮᱫ ᱛᱟᱦᱮᱱ ᱛᱩᱞᱩᱡ ᱦᱚᱸ ᱢᱮᱫ ᱵᱟᱹᱱᱩᱜ ᱛᱟᱵᱚᱱᱟ᱾ ᱟᱨ ᱱᱚᱣᱟ ᱪᱤᱠᱤ ᱛᱟᱞᱟ ᱛᱮᱜᱮ ᱟᱵᱚ ᱵᱚᱱ ᱛᱚᱞ ᱢᱤᱫᱚᱜᱼᱟ ᱟᱨ ᱛᱚᱞ ᱢᱤᱫ ᱠᱟᱛᱮ ᱟᱵᱚ ᱢᱟᱨᱥᱟᱞ ᱰᱟᱦᱟᱨ ᱛᱮᱵᱚᱱ ᱛᱟᱲᱟᱢ ᱤᱫᱤᱭᱟ᱾ ᱱᱚᱜᱼᱚᱭ ᱡᱮ ᱪᱟᱸᱫᱟᱱ ᱯᱤᱲ ᱯᱟᱨᱜᱟᱱᱟ ᱵᱟᱵᱟ ᱛᱟᱠᱚᱣᱟᱜ ᱠᱩᱨᱩᱢᱩᱴᱩ ᱛᱮ ᱱᱚᱣᱟ ᱡᱟᱢᱥᱟᱞᱟ ᱯᱨᱟᱭᱢᱟᱨᱤ ᱥᱠᱩᱞ ᱨᱮ ᱱᱚᱣᱟ ᱵᱟᱦᱟ ᱜᱟᱲ ᱤᱛᱩᱱ ᱟᱥᱲᱟ ᱠᱚ ᱵᱮᱨᱮᱫ ᱠᱮᱫᱟ, ᱛᱚ ᱚᱠᱟ ᱞᱮᱠᱟ ᱯᱮ ᱟᱹᱭᱠᱟᱹᱣ ᱮᱫᱟ ᱟᱯᱮ? ᱛᱚ ᱱᱚᱣᱟ ᱤᱫᱤ ᱠᱟᱛᱮᱫ ᱟᱹᱞᱤᱧ ᱢᱤᱫᱴᱮᱱ ᱵᱟᱨᱭᱟ ᱠᱟᱛᱷᱟ ᱡᱟᱦᱟᱸ ᱞᱤᱧ ᱞᱟᱹᱭ ᱞᱟᱹᱜᱤᱫᱚᱜ ᱠᱟᱱᱟ᱾ ᱟᱹᱞᱤᱧ ᱫᱚ ᱪᱟᱸᱫᱟᱱ ᱯᱤᱲ ᱛᱷᱟᱹᱨᱤ ᱨᱮᱱ ᱥᱟᱛᱯᱟᱴᱤ ᱢᱟᱹᱡᱷᱤ ᱵᱟᱵᱟ ᱠᱟᱱᱟᱞᱤᱧ᱾ ᱧᱩᱛᱩᱢ ᱛᱟᱹᱞᱤᱧ ᱫᱚ ᱫᱤᱱᱮᱥ ᱢᱟᱱᱰᱤ᱾ ᱛᱚ ᱱᱤᱛᱚᱜ ᱡᱟᱦᱟᱸ ᱟᱵᱚᱣᱟᱜ ᱠᱷᱮᱨᱣᱟᱞ ᱥᱟᱶᱛᱟ ᱡᱟᱦᱟᱸ ᱰᱤᱝ ᱰᱟᱹᱵᱩᱨ ᱰᱟᱦᱟᱨ ᱛᱮ ᱪᱟᱞᱟᱣ ᱟᱠᱟᱱᱟ, ᱚᱱᱟ ᱨᱮᱱᱟᱜ ᱢᱟᱨᱥᱟᱞ ᱰᱟᱦᱟᱨ ᱞᱮᱠᱟ ᱛᱮᱫᱚ ᱱᱚᱣᱟ ᱫᱚ ᱟᱹᱰᱤ ᱵᱷᱟᱜᱮ ᱰᱟᱦᱟᱨ ᱛᱮᱜᱮ ᱵᱚᱱ ᱪᱟᱞᱟᱜ ᱠᱟᱱ ᱞᱮᱠᱟᱧ ᱵᱩᱡᱷᱟᱹᱣ ᱮᱫᱟ᱾ ᱛᱚ ᱟᱵᱚ ᱡᱟᱦᱟᱸ ᱱᱤᱛᱚᱜ ᱢᱟᱱᱮ ᱚᱞᱪᱤᱠᱤ ᱫᱚ ᱮᱱᱟᱝ ᱡᱟᱦᱟᱸ ᱜᱩᱨᱩ ᱜᱚᱢᱠᱮᱭᱟᱜ ᱠᱟᱛᱷᱟ ᱚᱞ ᱫᱚᱦᱚ ᱥᱮ ᱛᱚᱞ ᱫᱚᱦᱚ ᱵᱟᱨᱟᱦᱤ ᱠᱟᱱᱟ, ᱱᱚᱣᱟ ᱠᱚᱫᱚ ᱡᱩᱫᱤ ᱟᱵᱚ ᱱᱚᱣᱟ ᱫᱚ ᱡᱩᱢᱤᱫ ᱰᱟᱦᱟᱨ ᱠᱟᱱᱟ, ᱥᱚᱡᱷᱮ ᱠᱟᱛᱷᱟ ᱛᱮ ᱡᱟᱦᱟᱸ ᱟᱵᱚ ᱵᱚᱱ ᱞᱟᱹᱞᱟᱹᱭ ᱞᱟᱹᱜᱤᱫᱚᱜ ᱠᱟᱱᱟ, ᱱᱚᱣᱟ ᱫᱚ ᱡᱩᱢᱤᱫ ᱰᱟᱦᱟᱨ ᱠᱟᱱᱟ᱾ ᱚᱞᱪᱤᱠᱤ ᱡᱩᱫᱤ ᱵᱟᱝᱵᱚᱱ ᱯᱟᱲᱦᱟᱜᱼᱟ ᱥᱮ ᱵᱟᱝᱵᱚᱱ ᱥᱮᱪᱮᱫᱚᱜᱼᱟ, ᱟᱵᱚ ᱡᱩᱢᱤᱫ ᱴᱷᱤᱠ ᱢᱚᱛᱚ ᱵᱟᱵᱚᱱ ᱡᱩᱢᱤᱫ ᱫᱟᱲᱮᱭᱟᱜᱼᱟ᱾ ᱛᱮᱦᱮᱧ ᱟᱛᱳ ᱠᱚᱨᱮ ᱡᱟᱦᱟᱸ ᱫᱚᱨᱵᱟᱨ ᱵᱤᱪᱟᱹᱨ ᱦᱩᱭᱩᱜ ᱠᱟᱱᱟ, ᱛᱮᱦᱮᱧ ᱱᱩᱭ ᱦᱚᱦᱚ ᱟᱵᱚᱱ ᱠᱟᱱᱟ, ᱜᱚᱰᱮᱛ ᱦᱚᱦᱚ ᱟᱵᱚᱱ ᱠᱟᱱᱟ, ᱥᱚᱢᱚᱭ ᱨᱮ ᱚᱠᱛᱚ ᱨᱮ ᱵᱟᱵᱚᱱ ᱦᱟᱹᱡᱤᱨᱚᱜ ᱠᱟᱱᱟ᱾ ᱱᱚᱣᱟ ᱠᱚᱫᱚ ᱟᱵᱚ ᱚᱞᱪᱤᱠᱤ ᱵᱟᱝᱵᱚᱱ ᱯᱟᱲᱦᱟᱣ ᱟᱠᱟᱱ ᱠᱷᱟᱹᱛᱤᱨ ᱜᱮ ᱢᱟᱹᱱᱢᱤ ᱛᱟᱞᱟᱨᱮ ᱢᱟᱹᱱᱢᱤᱭᱟᱜ ᱥᱚᱱᱢᱟᱱ ᱥᱮ ᱢᱟᱹᱱᱢᱤ ᱢᱟᱹᱱᱢᱤ ᱢᱮᱱᱛᱮ ᱵᱟᱵᱚᱱ ᱢᱚᱱᱮᱭᱮᱫ ᱠᱚᱣᱟ᱾ ᱛᱮᱦᱮᱧ ᱜᱚᱰᱮᱛ ᱜᱚᱰᱮᱛ ᱢᱮᱱᱛᱮ ᱵᱟᱵᱚᱱ ᱢᱚᱱᱮᱭᱮ ᱠᱟᱱᱟ, ᱢᱟᱹᱡᱷᱤ ᱢᱟᱹᱡᱷᱤ ᱢᱮᱱᱛᱮ ᱵᱟᱵᱚᱱ ᱢᱚᱱᱮᱭᱮ ᱠᱟᱱᱟ᱾ ᱱᱚᱣᱟ ᱜᱮ ᱟᱹᱞᱤᱧ ᱞᱤᱧ ᱢᱚᱱᱮᱭᱟ, ᱚᱞᱪᱤᱠᱤ ᱡᱩᱫᱤ ᱵᱚᱱ ᱯᱟᱲᱦᱟᱣ ᱫᱟᱲᱮᱭᱟᱜᱼᱟ ᱥᱮ ᱵᱚᱱ ᱥᱮᱪᱮᱫᱚᱜᱼᱟ, ᱦᱟᱯᱮᱱ ᱫᱤᱱ ᱨᱮ ᱱᱚᱝᱠᱟᱱ ᱮᱴᱠᱮᱴᱚᱬᱮ ᱫᱚ ᱡᱟᱹᱱᱤᱡ ᱟᱵᱚ ᱠᱷᱮᱨᱣᱟᱞ ᱥᱟᱶᱛᱟ ᱨᱮ ᱵᱟᱝ ᱧᱮᱞ ᱧᱟᱢᱚᱜᱼᱟ᱾ ᱟᱨ ᱛᱮᱦᱮᱧ ᱟᱵᱚ ᱳᱭᱮᱥᱴ ᱵᱮᱝᱜᱚᱞ ᱥᱚᱨᱠᱟᱨ ᱛᱮᱦᱮᱧ ᱟᱵᱚ ᱚᱞᱪᱤᱠᱤ ᱪᱟᱹᱞᱩ ᱟᱠᱟᱫ ᱨᱮᱦᱚᱸᱭ, ᱟᱹᱰᱤ ᱟᱹᱰᱤ ᱯᱟᱹᱭᱞᱟᱹ ᱥᱮᱫ ᱨᱮ ᱡᱚᱠᱷᱚᱱ ᱥᱠᱩᱞ ᱠᱚᱨᱮ ᱥᱮᱪᱮᱫ ᱟᱠᱷᱲᱟ ᱪᱟᱹᱞᱩ ᱞᱮᱱᱟ, ᱩᱱ ᱫᱚ ᱟᱹᱰᱤ ᱟᱹᱰᱤ ᱥᱴᱩᱰᱮᱱᱴ ᱥᱮ ᱪᱷᱟᱛᱨᱚ ᱠᱚ ᱛᱟᱦᱮᱸ ᱠᱟᱱ ᱜᱮᱭᱟ᱾ ᱱᱤᱛᱚᱜ ᱟᱵᱚᱣᱟᱜ ᱪᱮᱛᱟᱱ ᱫᱷᱟᱯ ᱨᱮᱱᱟᱜ ᱚᱞᱚᱜ ᱯᱟᱲᱦᱟᱣ ᱵᱟᱝ ᱠᱷᱟᱹᱛᱤᱨ ᱟᱹᱰᱤ ᱥᱴᱩᱰᱮᱱᱴ ᱠᱚ ᱠᱚᱢ ᱟᱠᱟᱱᱟ᱾ ᱛᱚ ᱱᱤᱛᱚᱜ ᱫᱚ ᱱᱚᱣᱟ ᱜᱮ ᱠᱟᱱᱟ, ᱯᱟᱹᱭᱞᱟᱹ ᱟᱵᱚ ᱢᱟᱹᱡᱷᱤ ᱵᱟᱵᱟ ᱥᱮ ᱜᱤᱫᱽᱨᱟᱹ ᱨᱮᱱ ᱟᱯᱟᱛ ᱠᱚᱜᱮ ᱟᱵᱚ ᱵᱚᱱ ᱯᱟᱹᱭᱞᱟᱹ ᱵᱚᱱ ᱥᱮᱪᱮᱫᱚᱜ ᱢᱟ᱾ ᱟᱵᱚ ᱵᱟᱵᱚᱱ ᱥᱮᱪᱮᱫ ᱞᱮᱱᱠᱷᱟᱱ ᱟᱵᱚᱨᱮᱱ ᱜᱤᱫᱽᱨᱟᱹ ᱵᱟᱝ ᱵᱚᱱ ᱥᱮᱪᱮᱫ ᱫᱟᱲᱮᱭᱟᱠᱚᱣᱟ᱾ ᱚᱱᱟ ᱠᱷᱟᱹᱛᱤᱨ ᱟᱹᱞᱤᱧᱟᱜ ᱢᱮᱱ ᱫᱚ ᱠᱟᱱᱟ, ᱢᱟᱱᱮ ᱟᱵᱚᱨᱮᱱ ᱵᱟᱵᱟ ᱠᱚ ᱥᱮ ᱟᱵᱚᱨᱮᱱ ᱢᱟᱹᱡᱷᱤ ᱦᱚᱯᱚᱱ ᱠᱚ ᱟᱵᱚ ᱜᱮ ᱞᱟᱦᱟ ᱵᱚᱱ ᱥᱮᱪᱮᱫᱚᱜ ᱢᱟ᱾ ᱚᱱᱟᱜᱮ ᱟᱹᱞᱤᱧᱟᱜ ᱟᱹᱰᱤ ᱨᱟᱹᱥᱠᱟᱹᱣᱟᱱ ᱠᱟᱛᱷᱟ᱾ ᱛᱮᱦᱮᱧ ᱪᱟᱸᱫᱟᱱ ᱯᱤᱲ ᱡᱟᱦᱟᱸ ᱴᱟᱨᱜᱮᱴ ᱥᱮ ᱡᱟᱦᱟᱸ ᱦᱚᱨ ᱰᱟᱦᱟᱨ ᱛᱮ ᱛᱟᱲᱟᱢ ᱟᱠᱟᱫᱟᱭ, ᱟᱹᱰᱤ ᱱᱟᱯᱟᱭ ᱰᱟᱦᱟᱨ᱾ ᱱᱚᱣᱟ ᱰᱟᱦᱟᱨ ᱟᱹᱞᱤᱧ ᱥᱟᱭ ᱥᱟᱭ ᱞᱤᱧ